ᱟᱞᱚᱢ ᱪᱤᱱᱛᱟᱹᱭᱟ, ᱢᱮᱱᱮᱫᱼᱟ, ᱠᱟᱹᱵᱟᱹ ᱦᱚᱸ ᱟᱞᱚᱢ ᱠᱟᱹᱵᱟᱹᱜᱼᱟ᱾ ᱢᱮᱱᱮᱫᱼᱟ, ᱤᱧ ᱫᱚ ᱢᱤᱫ ᱡᱮᱠᱷᱟ ᱜᱮ ᱠᱚᱨᱟᱣ ᱦᱚᱪᱚᱣᱟᱹᱧ ᱢᱮ, ᱚᱱᱠᱟᱭ ᱢᱤᱛᱟᱹᱧ ᱠᱟᱱᱟ᱾ ᱢᱤᱫ ᱡᱮᱠᱷᱟ ᱠᱚᱨᱟᱣ ᱦᱚᱪᱚᱣᱟᱹᱧ ᱢᱮ, ᱮᱱ ᱟᱫᱚᱧ ᱟᱲᱟᱜ ᱠᱟᱢᱟ, ᱟᱢ ᱦᱚᱸ ᱟᱢᱟᱜ ᱚᱲᱟᱜ ᱪᱟᱞᱟᱜ ᱢᱮ, ᱤᱧ ᱦᱚᱸ ᱤᱧᱟᱹᱜ ᱚᱲᱟᱜ᱾ ᱢᱮᱛᱟᱭ ᱠᱟᱹᱱᱟᱹᱧ, ᱵᱟᱹᱦᱩ᱾ ᱢᱤᱫᱴᱟᱝ ᱵᱟᱹᱦᱩ ᱠᱩᱲᱤ ᱥᱟᱶ ᱢᱤᱫᱴᱟᱝ ᱠᱚᱲᱟ ᱩᱱᱤ ᱥᱟᱶ ᱵᱟᱹᱲᱤᱡ ᱠᱟᱹᱢᱤ ᱞᱟᱹᱜᱤᱫ ᱛᱮ ᱠᱩᱨᱩᱢᱩᱴᱩ ᱞᱮᱫᱟ᱾ ᱢᱮᱱᱠᱷᱟᱱ ᱵᱟᱹᱦᱩ ᱠᱩᱲᱤ ᱟᱭᱟᱜ ᱥᱟᱦᱟᱥ ᱛᱮ ᱟᱭᱟᱜ ᱤᱡᱽᱡᱚᱛ ᱮ ᱵᱟᱧᱪᱟᱣ ᱠᱮᱫᱟ᱾ ᱫᱮᱞᱟ ᱵᱚᱱ ᱛᱚᱵᱮ ᱩᱱᱤ ᱵᱟᱹᱦᱩ ᱠᱩᱲᱤᱭᱟᱜ ᱟᱲᱟᱝ ᱵᱚᱱ ᱟᱸᱡᱚᱢ ᱞᱮᱜᱮ᱾ ᱜᱟᱰᱟ ᱦᱚᱸ ᱯᱩᱨᱟᱹ ᱦᱟᱲ ᱦᱟᱲ ᱞᱤᱸᱡᱤᱜ ᱠᱟᱱᱟ ᱟᱨ ᱱᱚᱛᱮ ᱡᱷᱚᱢ ᱡᱷᱚᱢᱮ ᱫᱟᱜᱮᱫ ᱛᱟᱦᱮᱸᱫ᱾ ᱫᱟᱜ ᱦᱚᱸ ᱯᱩᱨᱟᱹᱭ ᱫᱟᱜᱮᱜᱼᱟ, ᱦᱩ ᱦᱩ ᱦᱚᱸ ᱯᱩᱨᱟᱹ ᱜᱷᱩᱲ ᱜᱷᱩᱲᱮᱫ ᱛᱟᱦᱮᱸᱫ᱾ ᱛᱟᱨᱯᱚᱨᱮ ᱮᱱᱠᱷᱟᱱ ᱢᱟ ᱱᱩᱠᱤᱱ ᱢᱟ ᱜᱟᱹᱰᱤ ᱦᱚᱸᱠᱤᱱ ᱥᱴᱟᱨᱴ ᱟᱠᱟᱫᱼᱟ, ᱱᱩᱠᱤᱱ ᱢᱟ ᱦᱚᱦᱚ ᱞᱮᱫ ᱟᱹᱧ, ᱦᱚᱦᱚ ᱦᱚᱸ ᱵᱟᱹᱠᱤᱱ ᱟᱸᱡᱚᱢ ᱞᱮᱫ᱾ ᱩᱱᱠᱤᱱ ᱤᱱᱟᱹ ᱵᱤᱫᱟᱹᱞ ᱨᱮᱜᱮ ᱟᱡ ᱫᱚ ᱚᱱᱟ ᱞᱟᱴᱟ ᱠᱷᱚᱱ, ᱯᱟᱭᱟ ᱞᱟᱴᱟ ᱢᱮᱱᱟᱜᱼᱟ, ᱚᱱᱟ ᱯᱟᱭᱟ ᱞᱟᱴᱟ ᱠᱷᱚᱱ ᱚᱰᱚᱠ ᱠᱟᱛᱮ ᱴᱟᱴᱠᱟ ᱜᱮ ᱤᱧ ᱧᱮᱧᱟᱢ ᱠᱮᱫᱮ ᱠᱷᱟᱡ ᱤᱧ ᱚᱱᱟ ᱫᱷᱟᱢᱟ ᱛᱤᱧ ᱟᱨ ᱞᱩᱜᱽᱲᱤ ᱡᱟᱦᱟᱸ ᱛᱤᱱᱟᱹᱜ ᱤᱧ ᱥᱟᱯᱷᱟ ᱞᱮᱫᱼᱟ ᱛᱟᱦᱮᱸᱫ, ᱚᱱᱟ ᱥᱟᱯᱷᱟ ᱞᱩᱜᱽᱲᱤ ᱠᱚᱧ ᱥᱟᱵ ᱠᱮᱫ ᱛᱮ ᱚᱱᱟ ᱪᱟᱛᱚᱢ ᱠᱚ ᱱᱟᱦᱟᱜ ᱤᱧ ᱥᱟᱵ ᱮᱫᱼᱟ, ᱤᱱᱟᱹ ᱵᱤᱫᱟᱹᱞ ᱨᱮ ᱦᱮᱡ ᱠᱟᱛᱮ ᱯᱟᱹᱪᱷᱞᱟᱹ ᱥᱮᱫ ᱠᱷᱚᱱ ᱦᱟᱹᱲᱩᱵ ᱟᱨ ᱯᱩᱨᱟᱹ ᱫᱟᱜ ᱨᱮ ᱞᱮᱣᱫᱟ ᱠᱷᱟᱸᱡᱚ ᱟᱠᱟᱫ ᱞᱤᱧᱟ᱾ ᱚᱱᱟ ᱥᱟᱭᱟ ᱦᱚᱸᱞᱤᱧ ᱜᱷᱟᱹᱴ ᱞᱮᱫ ᱛᱟᱦᱮᱸᱫ, ᱡᱟᱦᱟᱸ ᱚᱫᱟ ᱞᱩᱜᱽᱲᱤ ᱛᱟᱹᱞᱤᱧ, ᱚᱱᱟ ᱥᱟᱭᱟ ᱦᱚᱸ ᱵᱟᱹᱞᱤᱧ ᱜᱷᱟᱹᱴ ᱞᱮᱫᱼᱟ᱾ ᱛᱟᱨᱯᱚᱨᱮ ᱨᱟᱲᱟ ᱯᱟᱞᱟᱴᱚᱜ ᱥᱚᱢᱚᱭ ᱱᱟᱦᱟᱜ ᱞᱤᱧ ᱨᱟᱲᱟ ᱞᱮᱫᱼᱟ, ᱚᱱᱟ ᱨᱟᱲᱟ ᱞᱩᱜᱽᱲᱤ ᱦᱚᱸ ᱚᱱᱠᱟ ᱜᱮ ᱛᱟᱦᱮᱱᱟ ᱛᱟᱭᱱᱚᱢ, ᱚᱱᱠᱟ ᱜᱮᱞᱤᱧ ᱜᱚᱜ ᱠᱮᱜᱼᱟ, ᱵᱚᱛᱚᱨ ᱮᱱᱟᱞᱤᱧ᱾ ᱟᱨ ᱞᱤᱧ ᱢᱮᱱᱟ, ᱪᱤᱞᱤ ᱦᱚᱲ ᱠᱚ, ᱟᱹᱞᱤᱧ ᱞᱤᱧ ᱰᱟᱣᱩᱴᱚᱜ ᱠᱟᱱ ᱜᱮᱭᱟ, ᱪᱤᱞᱤ ᱦᱚᱲ ᱠᱟᱱᱟᱭ ᱯᱟᱪᱷᱮ᱾ ᱟᱨ ᱛᱟᱨᱯᱚᱨᱮ ᱱᱚᱝᱠᱟ ᱟᱥᱟᱲ ᱵᱚᱸᱜᱟ ᱠᱟᱱᱟ ᱥᱮ, ᱮᱱᱠᱷᱟᱱ ᱟᱵᱚ ᱦᱚᱸᱵᱚᱱ ᱢᱮᱱᱟ ᱡᱮ ᱵᱟᱝᱜᱮ ᱠᱟᱹᱢᱤ ᱦᱚᱲ ᱠᱟᱱ ᱜᱮᱭᱟᱭ ᱯᱟᱞᱮ ᱫᱚ᱾ ᱩᱱᱟᱹᱜ ᱦᱚᱸ ᱰᱟᱣᱩᱴ ᱵᱟᱭ ᱦᱮᱡ ᱟᱹᱫᱤᱧᱟ ᱱᱩᱭ ᱦᱚᱲ ᱱᱚᱝᱠᱟᱭᱤᱧᱟᱭ ᱢᱮᱱᱛᱮ᱾ ᱧᱮᱞ ᱫᱚᱧ ᱧᱮᱞ ᱠᱮᱫᱮ ᱜᱮᱭᱟ᱾ ᱛᱟᱨᱯᱚᱨᱮ ᱮᱱᱛᱮ ᱨᱮᱦᱚᱸ ᱩᱱᱤ ᱤᱧ ᱫᱚ ᱱᱟᱦᱟᱜ ᱧᱮᱞ ᱧᱟᱢ ᱠᱮᱫᱮᱭᱟᱹᱧ, ᱢᱟᱱᱮ ᱦᱚᱨᱚᱵᱚᱨᱚ ᱱᱟᱦᱟᱜ ᱤᱧ ᱥᱟᱵ ᱠᱮᱜᱼᱟ᱾ ᱡᱮᱛᱮ ᱵᱮᱲᱮ ᱥᱟᱵ ᱨᱟᱠᱟᱵ ᱠᱮᱜᱼᱟᱹᱧ, ᱩᱱ ᱥᱚᱢᱚᱭᱮ ᱦᱟᱹᱨ ᱨᱟᱠᱟᱵ ᱠᱤᱫᱤᱧ ᱛᱮ ᱚᱱᱟ ᱫᱟᱜ ᱨᱮ ᱯᱩᱨᱟᱹᱭ ᱠᱷᱟᱸᱡᱚ ᱠᱤᱫᱤᱧᱟ᱾ ᱚᱸᱰᱮ ᱠᱷᱚᱡ ᱤᱧ ᱠᱩᱞᱤ ᱫᱩᱧ ᱮᱦᱚᱵ ᱟᱠᱟᱫ ᱜᱮᱭᱟ, "ᱚᱠᱟ ᱨᱤᱱᱤᱡ ᱠᱟᱱᱟᱢ ᱵᱟᱹᱵᱩ, ᱚᱠᱟ ᱠᱷᱚᱱᱮᱢ ᱦᱮᱡ ᱟᱠᱟᱱᱟ? ᱵᱟᱹᱦᱩ ᱠᱩᱲᱤ ᱠᱟᱹᱱᱟᱹᱧ, ᱧᱮᱞᱤᱧ ᱠᱟᱱᱟᱢ ᱥᱮ ᱵᱟᱝᱟ?" ᱢᱮᱛᱟᱭ ᱠᱟᱹᱱᱟᱹᱧ, "ᱱᱚᱣᱟ ᱠᱟᱹᱢᱤ ᱫᱚ ᱛᱟᱢ ᱵᱷᱩᱞᱩᱜ ᱠᱟᱱᱟ, ᱱᱚᱝᱠᱟ ᱫᱚ ᱟᱞᱚᱢ ᱠᱟᱹᱢᱤᱭᱟᱹᱧ", ᱢᱮᱛᱟᱭ ᱠᱟᱱᱟ, "ᱟᱲᱟᱜ ᱠᱟᱹᱧ ᱢᱮ᱾" ᱛᱟᱨᱯᱚᱨᱮ ᱦᱚᱦᱚᱭᱮᱫ ᱟᱹᱧ ᱡᱮᱛᱮ ᱵᱮᱲᱮ, ᱤᱱᱟᱹ ᱵᱤᱫᱟᱹᱞ ᱦᱚᱸ ᱯᱩᱨᱟᱹ ᱢᱩ ᱢᱮᱥᱟᱭ ᱵᱮᱫ ᱟᱠᱟᱫᱤᱧᱟ ᱟᱨ ᱯᱩᱨᱟᱹ ᱫᱟᱜ ᱨᱮ ᱚᱛᱟ ᱡᱚᱵᱮᱭᱤᱧ ᱠᱟᱱᱟ, ᱯᱩᱨᱟᱹ ᱩᱱᱩᱢ᱾ ᱮᱱᱠᱷᱟᱱ ᱦᱚᱲ ᱪᱮᱫ ᱮ ᱪᱤᱠᱟᱹᱜᱼᱟ ᱢᱟᱥᱮ ᱚᱸᱰᱮ ᱜᱮ ᱩᱭᱦᱟᱹᱨᱟᱹᱧ ᱯᱮ᱾ ᱡᱩᱫᱤ ᱤᱧᱤᱧ ᱚᱛᱟ ᱩᱱᱩᱢ ᱠᱤᱫᱤᱧᱟ ᱵᱟᱨ ᱯᱮ ᱡᱮᱠᱷᱟ, ᱰᱩᱵᱩᱡ ᱨᱟᱠᱟᱵ, ᱰᱩᱵᱩᱡ ᱟᱬᱜᱚ ᱠᱤᱫᱤᱧᱟᱭ, ᱮᱱᱛᱮ ᱨᱮᱦᱚᱸ ᱡᱮ ᱵᱷᱩᱴᱟᱹᱜ ᱨᱟᱠᱟᱵ ᱠᱟᱛᱮ ᱤᱧ ᱟᱡ ᱥᱟᱞᱟᱜ ᱡᱩᱠᱛᱤᱧ ᱞᱟᱜᱟᱣ ᱟᱠᱟᱱᱟ᱾ ᱯᱩᱨᱟᱹ ᱰᱷᱟᱠᱟ ᱥᱟᱦᱟ ᱠᱤᱫᱟᱹᱧ, ᱨᱟᱠᱟᱵ ᱞᱟᱹᱜᱤᱫ ᱤᱧ ᱪᱮᱥᱴᱟᱭᱮᱫᱼᱟ ᱟᱲᱮ ᱥᱮᱫ, ᱮᱱᱛᱮ ᱨᱮᱦᱚᱸ ᱜᱮ ᱵᱟᱹᱧ ᱨᱟᱠᱟᱵ ᱫᱟᱲᱮᱭᱟᱜ ᱠᱟᱱᱟ᱾ ᱪᱮᱫᱟᱜ ᱥᱮ ᱤᱧᱤᱧ ᱨᱟᱠᱟᱵ ᱠᱟᱱᱟ, ᱟᱡ ᱢᱟ ᱡᱟᱸᱜᱟ ᱨᱮ ᱚᱨᱤᱧ ᱠᱟᱱᱟᱭ, ᱡᱟᱸᱜᱟ ᱨᱮ ᱚᱨ ᱠᱤᱫᱤᱧᱟᱭ ᱡᱮᱛᱮ ᱵᱮᱲᱮ, ᱚᱱᱟ ᱥᱟᱭᱟ ᱢᱟ ᱵᱟᱹᱧ ᱛᱚᱞ ᱟᱠᱟᱫᱼᱟ, ᱵᱟᱨ ᱯᱮ ᱡᱮᱠᱷᱟ ᱛᱮ ᱚᱨ ᱠᱤᱫᱤᱧᱟ, ᱮᱱᱛᱮ ᱨᱮᱦᱚᱸ ᱞᱩᱜᱽᱲᱤ ᱵᱟᱭ ᱧᱩᱨ ᱞᱮᱱᱟ᱾ ᱡᱮᱛᱮ ᱵᱮᱲᱮ ᱟᱨᱦᱚᱸ ᱡᱟᱸᱜᱟ ᱨᱮ ᱵᱟᱭ ᱫᱟᱲᱮᱭᱟᱫᱤᱧᱟ, ᱯᱷᱟᱸᱫᱟ ᱜᱤᱰᱤ ᱠᱟᱫᱤᱭᱟᱹᱧ᱾ ᱡᱮᱛᱮ ᱵᱮᱲᱮ ᱡᱟᱸᱜᱟ ᱨᱮ ᱚᱨ ᱵᱟᱭ ᱫᱟᱲᱮᱭᱟᱫᱤᱧ ᱠᱷᱟᱱ, ᱛᱟᱭᱚᱢ ᱫᱚ ᱞᱩᱜᱽᱲᱤ ᱨᱮ ᱚᱨ ᱠᱤᱫᱤᱧᱟ, ᱞᱩᱜᱽᱲᱤ ᱠᱚ ᱡᱚᱛᱚ ᱛᱩᱫ ᱪᱟᱵᱟᱭᱮᱱᱟ ᱛᱤᱧ, ᱟᱨ ᱡᱚᱛᱚ ᱮᱠᱷᱮᱱ ᱦᱚᱲ ᱪᱟᱵᱟ ᱞᱤᱱᱟᱹᱧ᱾ ᱯᱩᱨᱟᱹ ᱮᱠᱷᱮᱱ ᱦᱚᱲ, ᱮᱱᱛᱮ ᱨᱮᱦᱚᱸ ᱨᱟᱠᱟᱵ ᱞᱟᱹᱜᱤᱫ ᱤᱧ ᱪᱮᱥᱴᱟ ᱞᱮᱫᱼᱟ, ᱨᱟᱠᱟᱵ ᱟᱹᱧ ᱢᱮᱱᱛᱮ ᱵᱟᱹᱧ ᱨᱟᱠᱟᱵ ᱫᱟᱲᱮᱭᱟᱫᱟ᱾ ᱱᱚᱜᱼᱚᱭ ᱴᱷᱤᱴᱲᱟᱹᱜ ᱠᱚᱛᱤᱧ ᱯᱩᱴᱩᱨ ᱟᱠᱟᱱᱟ, ᱱᱤᱛᱚᱜ ᱦᱟᱹᱵᱤᱡ ᱪᱤᱠᱷᱱᱟᱹ ᱢᱮᱱᱟᱜ ᱜᱮᱭᱟ᱾ ᱵᱟᱹᱧ ᱫᱟᱲᱮᱭᱟᱜ ᱠᱟᱱᱟ᱾ ᱯᱩᱨᱟᱹ ᱵᱟᱨ ᱯᱮ ᱡᱮᱠᱷᱟ ᱛᱮ ᱜᱚᱦᱚᱲ ᱟᱬᱜᱚ ᱠᱤᱫᱤᱧᱟ, ᱵᱮᱫ ᱠᱤᱫᱤᱧᱟ ᱩᱱᱟᱹᱜ ᱡᱮᱠᱷᱟ᱾ ᱮᱱᱛᱮ ᱨᱮᱦᱚᱸ ᱜᱮ ᱩᱱᱤ, ᱤᱧ ᱢᱮᱱᱟ ᱡᱟᱦᱟᱸ ᱞᱮᱠᱟᱛᱤᱧ ᱫᱟᱲᱮᱜ ᱢᱟ ᱥᱮ ᱨᱟᱠᱟᱵ ᱛᱮᱫ ᱤᱧ ᱨᱟᱠᱟᱵ ᱢᱟ ᱞᱩᱜᱽᱲᱤ ᱨᱮ ᱡᱟᱦᱟᱸᱭᱮᱱ ᱜᱮ, ᱱᱤᱛ ᱨᱮᱦᱚᱸ ᱡᱟᱦᱟᱸ ᱥᱮᱫ ᱜᱤᱧ ᱫᱟᱹᱲᱟᱹᱧ ᱞᱟᱹᱭ ᱞᱮᱜᱼᱟ᱾ ᱮᱱᱛᱮ ᱨᱮᱦᱚᱸ ᱟᱲᱟᱜ ᱜᱮ ᱵᱟᱭ ᱟᱲᱟᱜ ᱞᱤᱫᱤᱧᱟ, ᱟᱲᱟᱜ ᱜᱮ ᱵᱟᱭ ᱟᱲᱟᱜ ᱞᱤᱫᱤᱧᱟ᱾ ᱞᱟᱥᱴ ᱨᱮ ᱟᱹᱞᱤᱧ ᱞᱤᱧ ᱱᱚᱝᱠᱟ ᱠᱮᱜᱼᱟ ᱡᱮ ᱟᱢ ᱢᱟ ᱱᱚᱣᱟ ᱡᱟᱭᱜᱟ ᱨᱮᱢ ᱱᱚᱝᱠᱟᱭᱤᱧ ᱠᱟᱱᱟ ᱡᱮ ᱫᱟᱜ ᱛᱟᱞᱟ ᱨᱮ, ᱚᱱᱟ ᱦᱚᱸ ᱟᱢ ᱢᱟ ᱫᱟᱜ ᱛᱟᱞᱟ ᱠᱷᱚᱱ ᱨᱟᱠᱟᱵ ᱤᱧ ᱢᱮ, ᱢᱮᱛᱟᱭ ᱠᱟᱹᱱᱟᱹᱧ, ᱡᱟᱦᱟᱱᱟᱜ ᱤᱡᱽᱡᱚᱛ ᱦᱟᱛᱟᱣ ᱥᱟᱱᱟᱭᱮᱫ ᱢᱮ ᱦᱟᱛᱟᱣ ᱢᱮ, ᱢᱟᱱᱟ ᱫᱚ ᱵᱟᱝᱟ, ᱫᱟᱜ ᱠᱷᱚᱱ ᱫᱚ ᱨᱟᱠᱟᱵ ᱤᱧ ᱢᱮ, ᱟᱢ ᱢᱟ ᱫᱟᱜ ᱛᱟᱞᱟ ᱨᱮ ᱤᱧ ᱢᱟᱢ ᱜᱚᱡᱤᱧᱟ᱾ ᱟᱫᱚ ᱢᱮᱱᱟ, ᱜᱚᱡ, ᱟᱨ ᱢᱮᱛᱟᱹᱧ ᱠᱟᱱᱟ, ᱨᱟᱜ ᱦᱚᱸ ᱟᱞᱚᱢ ᱨᱟᱜᱟ, ᱥᱮ ᱢᱮᱱᱟᱭ, ᱟᱞᱚᱢ ᱵᱷᱟᱵᱽᱱᱟᱜᱼᱟ, ᱟᱞᱚᱢ ᱪᱤᱱᱛᱟᱹᱭᱟ, ᱢᱮᱱᱟ, ᱠᱟᱹᱵᱟᱹ ᱦᱚᱸ ᱟᱞᱚᱢ ᱠᱟᱹᱵᱟᱹᱜᱼᱟ᱾ ᱢᱮᱱᱟ, ᱤᱧ ᱫᱚ ᱢᱤᱫ ᱡᱮᱠᱷᱟ ᱜᱮ ᱠᱚᱨᱟᱣ ᱦᱚᱪᱚᱣᱟᱹᱧ ᱢᱮ, ᱚᱱᱠᱟᱭ ᱢᱮᱛᱟᱹᱧ ᱠᱟᱱᱟ᱾ ᱢᱤᱫ ᱡᱮᱠᱷᱟ ᱠᱚᱨᱟᱣ ᱦᱚᱪᱚᱣᱟᱹᱧ ᱢᱮ, ᱮᱱ ᱟᱫᱚᱧ ᱟᱲᱟᱜ ᱠᱟᱢᱟ, ᱟᱢ ᱦᱚᱸ ᱟᱢᱟᱜ ᱚᱲᱟᱜ ᱪᱟᱞᱟᱜ ᱢᱮ, ᱤᱧ ᱦᱚᱸ ᱤᱧᱟᱹᱜ ᱚᱲᱟᱜ᱾ ᱢᱮᱛᱟᱭ ᱠᱟᱹᱱᱟᱹᱧ, ᱵᱟᱹᱦᱩ ᱠᱩᱲᱤ ᱠᱟᱹᱱᱟᱹᱧ, ᱢᱚᱞᱚᱝ ᱨᱮ ᱥᱤᱸᱫᱩᱨ ᱧᱮᱞ ᱢᱮ ᱛᱤᱧ, ᱛᱤᱨᱮ ᱪᱤᱠᱷᱱᱟᱹ ᱢᱮᱱᱟᱜ ᱜᱮᱭᱟ᱾ ᱢᱮᱛᱟᱭ ᱠᱟᱹᱱᱟᱹᱧ, ᱟᱢ ᱫᱚ ᱱᱟᱥᱮᱱᱟᱜ ᱮᱢ ᱞᱟᱡᱟᱜ ᱠᱟᱱᱟ ᱥᱮ ᱵᱟᱝᱟ? ᱟᱢ ᱫᱚ ᱚᱠᱟ ᱨᱤᱱᱤᱡ ᱦᱚᱲ ᱠᱟᱱᱟᱢ? ᱟᱹᱛᱩᱧ ᱠᱩᱞᱤᱭᱮ ᱠᱟᱱᱟ, ᱧᱩᱛᱩᱢᱤᱧ ᱠᱩᱞᱤᱭᱮ ᱠᱟᱱᱟ, ᱞᱟᱹᱭ ᱜᱮ ᱵᱟᱭ ᱞᱟᱹᱭᱟᱫᱤᱧᱟ᱾ ᱮᱱᱛᱮ ᱨᱮᱦᱚᱸ ᱜᱮ ᱤᱧ ᱪᱮᱥᱴᱟ ᱞᱮᱫ ᱜᱤᱭᱟᱹᱧ ᱫᱟᱲᱮ ᱞᱟᱹᱜᱤᱫ ᱛᱮ, ᱮᱱᱛᱮ ᱨᱮᱦᱚᱸ ᱵᱟᱭ ᱟᱲᱟᱜ ᱞᱤᱫᱤᱧᱟ᱾ ᱱᱩᱭ ᱤᱧᱟᱹᱜ ᱤᱡᱽᱡᱚᱛ ᱮ ᱦᱟᱛᱟᱣ ᱟᱠᱟᱫᱼᱟ᱾ ᱤᱧ ᱫᱚ ᱮᱱᱛᱮ ᱨᱮᱦᱚᱸ ᱩᱱᱤ ᱫᱚ ᱵᱟᱹᱧ ᱫᱟᱲᱮᱭᱟᱫᱮᱭᱟ᱾ ᱮᱠᱞᱟ ᱨᱮ ᱪᱮᱫ ᱤᱧ ᱪᱤᱠᱟᱹᱭᱟ? ᱞᱩᱜᱽᱲᱤ ᱦᱚᱸᱛᱤᱧ ᱵᱟᱹᱪᱩᱜ ᱟᱹᱱᱤᱡ, ᱱᱚᱛᱮ ᱡᱚᱛᱚᱣᱟᱜ ᱛᱤᱧ ᱟᱹᱛᱩ ᱪᱟᱵᱟᱭᱮᱱᱟ, ᱥᱟᱵᱚᱱ ᱥᱩᱱᱩᱢ ᱴᱷᱮᱱ ᱠᱷᱚᱱ ᱡᱚᱛᱚᱣᱟᱜ, ᱪᱮᱫ ᱞᱩᱜᱽᱲᱤ ᱜᱮ ᱵᱟᱭ ᱛᱟᱦᱮᱸ ᱠᱟᱱᱟ ᱛᱤᱧ᱾ ᱮᱱᱠᱷᱟᱱ ᱫᱚ ᱤᱧ ᱫᱚ ᱪᱮᱫ ᱤᱧ ᱪᱤᱠᱟᱹᱭᱟ ᱱᱩᱭ ᱴᱷᱮᱱ? ᱢᱤᱫᱴᱤᱡ ᱥᱟᱭᱟ ᱪᱮᱫ ᱞᱮᱠᱟᱨᱮ ᱚᱱᱟ ᱞᱚᱥᱚᱫ ᱨᱮ, ᱚᱱᱟ ᱪᱤᱠᱷᱱᱟᱹ ᱦᱚᱸ ᱢᱮᱱᱟᱜ ᱜᱮᱭᱟ ᱱᱤᱛᱚᱜ ᱦᱟᱹᱵᱤᱡ ᱛᱮ᱾ ᱚᱠᱟ ᱥᱮᱫ ᱛᱮ ᱨᱟᱠᱟᱵ ᱟᱠᱟᱱᱟ ᱥᱮ ᱚᱠᱟ ᱥᱮᱫ ᱛᱮ ᱚᱱᱟ ᱚᱠᱟ ᱨᱮᱞᱤᱧ ᱛᱟᱯᱟᱢ ᱟᱠᱟᱱᱟ, ᱚᱱᱟ ᱜᱷᱟᱥ ᱠᱚ ᱚᱨ ᱚᱨ ᱛᱮ ᱯᱩᱨᱟᱹ ᱞᱤᱧ ᱪᱤᱠᱟᱹᱲ ᱪᱟᱵᱟ ᱟᱠᱟᱫᱼᱟ ᱚᱸᱰᱮ ᱫᱚ᱾ ᱮᱱᱛᱮ ᱨᱮᱦᱚᱸ ᱩᱱᱤ ᱱᱩᱭ ᱦᱚᱲ ᱵᱟᱭ ᱵᱩᱡᱷᱟᱹᱣ ᱞᱮᱱᱟ ᱡᱮ ᱤᱧ ᱱᱚᱝᱠᱟ ᱵᱟᱹᱧ ᱠᱟᱹᱢᱤᱭᱟ᱾ ᱤᱧ ᱫᱚ ᱱᱩᱭᱟᱜ ᱚᱰᱮᱛ ᱨᱤᱧ ᱛᱟᱦᱮᱸ ᱠᱟᱱᱟ, ᱛᱤᱥ ᱵᱟᱹᱧ ᱧᱟᱢᱮᱭᱟ᱾ ᱱᱚᱣᱟ ᱥᱩᱨ ᱨᱤᱱᱤᱡ ᱠᱟᱱ ᱠᱷᱟᱱ ᱢᱟᱢ ᱡᱟᱦᱟᱸ ᱞᱮᱠᱟ ᱛᱮᱜᱮᱢ ᱧᱟᱢᱚᱜ ᱜᱮᱭᱟ ᱱᱟᱦᱟᱜ᱾ ᱛᱤᱥ ᱵᱟᱹᱧ ᱧᱟᱢᱟ, ᱱᱩᱭᱟᱜ ᱯᱤᱪᱷᱟ ᱞᱟᱜᱟᱣ ᱨᱤᱧ ᱛᱟᱦᱮᱸ ᱠᱟᱱᱟ ᱡᱮ ᱟᱨᱦᱚᱸ ᱤᱱᱟᱹ ᱦᱤᱞᱳᱜ ᱦᱚᱸ, ᱜᱩᱨᱩᱵᱟᱨ ᱦᱤᱞᱳᱜ ᱦᱚᱸ, ᱤᱱᱟᱹ ᱦᱤᱞᱳᱜ ᱵᱟᱝᱠᱷᱟᱱ ᱤᱧ ᱡᱟᱦᱟᱸ ᱞᱮᱠᱟᱛᱮ ᱥᱟᱭᱟ ᱛᱤᱧ ᱛᱟᱦᱮᱸ ᱠᱟᱱᱟ, ᱞᱮᱵᱮᱫ ᱞᱟᱴᱷᱟ ᱞᱮᱫᱼᱟ ᱞᱤᱧ ᱚᱱᱟ ᱞᱚᱥᱚᱫ ᱨᱮ᱾ ᱚᱱᱟ ᱞᱚᱥᱚᱫ ᱨᱮ ᱤᱭᱟᱹ ᱠᱟᱛᱮ ᱱᱩᱭᱮ ᱩᱴᱷᱟᱹᱣ ᱮᱱᱟ᱾ ᱡᱮᱛᱮ ᱵᱮᱲᱟ ᱟᱡ ᱞᱤᱧ ᱥᱟᱵ ᱠᱮᱫᱮᱭᱟ, ᱚᱱᱟ ᱱᱚᱝᱠᱟᱱ ᱡᱟᱭᱜᱟ ᱨᱮᱞᱤᱧ ᱥᱟᱵ ᱠᱮᱫᱮᱭᱟ, ᱚᱱᱟ ᱵᱟᱹᱵᱩ ᱨᱮᱞᱤᱧ ᱥᱟᱵ ᱠᱮᱫᱮᱭᱟ, ᱛᱚᱵᱮ ᱮᱱᱟᱝ ᱱᱩᱭᱮ ᱯᱩᱪᱩᱡ ᱟᱠᱟᱱ ᱛᱮ ᱱᱩᱭᱮ ᱫᱟᱹᱲ ᱟᱠᱟᱫᱼᱟ᱾ ᱢᱮᱱᱮᱫ, "ᱦᱳᱭ ᱛᱚᱵᱮ ᱵᱟᱹᱧ ᱠᱚᱨᱟᱣ ᱢᱮᱭᱟᱭ" ᱞᱟᱹᱭᱮᱫᱼᱟ᱾ ᱢᱮᱱᱮᱫᱼᱟ, "ᱤᱧ ᱫᱚ ᱟᱲᱟᱜ ᱠᱟᱹᱧ ᱢᱮ", ᱢᱤᱛᱟᱹᱧ ᱠᱟᱱᱟᱭ, "ᱵᱟᱹᱧ ᱠᱚᱨᱟᱣ ᱢᱮᱭᱟ", ᱚᱱᱠᱟᱭ ᱞᱟᱹᱭᱮᱫᱼᱟ᱾ ᱢᱮᱛᱟᱭ ᱠᱟᱱᱟ, "ᱦᱤᱡᱩᱜ ᱢᱮ ᱫᱮᱞᱟ, ᱟᱢᱟᱜ ᱠᱚᱨᱟᱣ ᱥᱟᱱᱟᱭᱮᱫ ᱢᱮ ᱫᱚ ᱛᱤᱱᱟᱹᱜ ᱠᱚᱨᱟᱣ ᱥᱟᱱᱟᱭᱮᱫ ᱢᱮ, ᱫᱮᱞᱟ ᱦᱤᱡᱩᱜ ᱢᱮ", ᱢᱮᱛᱟᱭ ᱠᱟᱱᱟ, "ᱛᱤᱱᱟᱹᱜ ᱛᱟᱢ ᱞᱤᱸᱡᱤᱧ ᱠᱟᱱᱟ?" ᱚᱱᱠᱟᱧ ᱦᱚᱦᱚᱣᱟᱭ ᱠᱟᱱᱟ, ᱛᱟᱭᱚᱢ ᱫᱚ ᱫᱟᱹᱲ ᱠᱮᱜᱼᱟᱭ᱾ ᱫᱟᱹᱲ ᱠᱮᱫ ᱠᱷᱟᱡ ᱚᱸᱰᱮ ᱠᱷᱚᱱ ᱥᱟᱭᱟᱧ ᱦᱟᱛᱟᱣ ᱠᱮᱜᱼᱟ, ᱢᱤᱫᱴᱤᱡ ᱥᱟᱭᱟ ᱛᱤᱧ ᱛᱟᱦᱮᱸ ᱠᱟᱱᱟ, ᱚᱱᱟ ᱥᱟᱭᱟ ᱟᱹᱨᱩᱵ ᱯᱷᱟᱨᱪᱟ ᱠᱟᱛᱮᱫ ᱚᱲᱟᱜ ᱤᱧ ᱦᱮᱡ ᱟᱠᱟᱱᱟ᱾ ᱩᱱᱟᱹᱜ ᱚᱱᱮ ᱚᱱᱠᱟ ᱟᱠᱟᱱᱟᱹᱧ ᱤᱧ ᱫᱚ᱾ ᱚᱱᱟ ᱠᱷᱟᱹᱛᱤᱨ ᱤᱧ ᱫᱚ ᱵᱟᱹᱧ ᱠᱩᱥᱤ ᱞᱮᱱ ᱛᱮ ᱱᱚᱰᱮ ᱱᱚᱣᱟ ᱵᱮᱞᱡᱷᱟᱹᱨ ᱨᱮᱱ ᱢᱟᱹᱡᱷᱤ ᱵᱟᱵᱟ ᱴᱷᱮᱡ ᱤᱧ ᱨᱟᱜ ᱟᱠᱟᱜᱼᱟ᱾ ᱛᱟᱯᱚᱨᱮ ᱟᱨᱦᱚᱸ ᱜᱩᱨᱩᱵᱟᱨ ᱦᱤᱞᱳᱜ ᱠᱟᱛᱷᱟᱧ ᱞᱟᱹᱭᱮᱜᱼᱟ, ᱜᱩᱨᱩᱵᱟᱨ ᱦᱚᱸ ᱚᱱᱠᱟ ᱜᱮ ᱦᱤᱡᱩᱜ ᱠᱟᱱᱟᱭ ᱚᱱᱟ ᱠᱮᱱᱟᱞ ᱴᱷᱮᱡ, ᱟᱯᱮ ᱱᱚᱣᱟ ᱞᱚᱦᱟᱥᱤᱲᱟᱹ ᱚᱱᱟ ᱤᱭᱟᱹ ᱯᱮ ᱩᱢᱩᱜ ᱫᱚ, ᱯᱚᱞᱚ ᱯᱮ ᱵᱮᱱᱟᱣ ᱟᱠᱟᱜᱼᱟ ᱚᱸᱰᱮ᱾ ᱩᱱᱠᱩ ᱤᱭᱟᱹ ᱵᱩᱞᱟᱱ ᱴᱷᱮᱱ, ᱚᱱᱟ ᱵᱩᱞᱟᱱ ᱨᱮᱦᱚᱸ ᱦᱤᱡᱩᱜ ᱠᱟᱱᱟᱭ ᱢᱤᱫ ᱫᱷᱟᱣ, ᱟᱨᱦᱚᱸᱭ ᱥᱮᱱᱚᱜ ᱠᱟᱱᱟ᱾ ᱤᱱᱟᱹ ᱦᱤᱞᱳᱜ ᱫᱚ ᱩᱱᱤ ᱠᱚᱲᱟᱭ ᱵᱟᱹᱦᱩᱭ ᱛᱟᱦᱮᱸ ᱠᱟᱱᱟ ᱤᱧ ᱥᱟᱶᱨᱮ᱾ ᱩᱱᱤ ᱛᱟᱭᱱᱚᱢ ᱧᱮᱞᱮ ᱠᱟᱱ ᱜᱮᱭᱟ ᱩᱱᱤ ᱦᱚᱸ, ᱡᱮ ᱦᱤᱡᱩᱜ ᱠᱟᱱᱟᱭ, ᱥᱮᱱᱚᱜ ᱠᱟᱱᱟᱭ, ᱱᱚᱛᱮ ᱜᱮ ᱠᱚᱭᱚᱜᱮᱫ ᱞᱤᱧᱟᱭ ᱟᱹᱞᱤᱧ ᱥᱮᱫ ᱜᱮ᱾ ᱤᱧ ᱫᱚ ᱛᱟᱦᱮᱸᱫ ᱚᱱᱟ ᱫᱟᱹᱲᱦᱟᱹ ᱴᱷᱮᱡ ᱤᱧ ᱢᱟᱜ ᱥᱟᱯᱷᱟᱭᱮᱫ ᱛᱟᱦᱮᱸᱫ, ᱢᱚᱛᱞᱚᱵ ᱜᱟᱹᱨᱤ ᱱᱚᱛᱮᱭᱮᱫ ᱛᱟᱦᱮᱸᱫ ᱤᱧ ᱦᱟᱥᱟ᱾ ᱛᱟᱯᱚᱨᱮ ᱩᱱᱤᱧ ᱢᱮᱛᱟᱭ ᱠᱟᱱᱟ, ᱩᱱᱤ ᱫᱚᱭ ᱧᱮᱞ ᱟᱠᱟᱫᱮᱭᱟ, ᱟᱫᱚ ᱡᱮ ᱩᱱᱤ ᱵᱟᱭ ᱵᱟᱰᱟᱭᱟ ᱡᱮ ᱱᱩᱭ ᱦᱚᱲᱮ ᱱᱚᱝᱠᱟᱱᱟᱭ ᱢᱮᱱᱛᱮ᱾ ᱡᱮᱛᱮ ᱵᱮᱲᱮ ᱩᱱᱤ ᱧᱮᱞ ᱠᱮᱫᱮᱭᱟ, ᱛᱟᱯᱚᱨᱮ ᱤᱧ ᱦᱚᱸᱧ ᱢᱟᱜ ᱦᱩᱭ ᱠᱮᱫ ᱠᱷᱟᱱ ᱤᱧ ᱦᱚᱸ ᱨᱚᱦᱚᱭ ᱤᱧ ᱜᱚᱲᱚ ᱟᱫᱮᱭᱟ᱾ ᱡᱮᱛᱮ ᱵᱮᱲᱮᱧ ᱜᱚᱲᱚᱣᱟᱭ ᱠᱟᱱᱟ, ᱤᱱᱟᱹ ᱵᱤᱫᱟᱹᱞ ᱨᱮ ᱰᱟᱸᱰᱟ ᱦᱟᱹᱥᱩ ᱠᱤᱫᱤᱧ ᱠᱷᱟᱱ ᱤᱧ ᱛᱤᱸᱜᱩᱭᱮᱱᱟ᱾ ᱛᱤᱸᱜᱩᱭᱮᱱᱟᱹᱧ ᱡᱮᱛᱮ ᱵᱮᱲᱮ ᱩᱱᱤ ᱱᱩᱭ ᱧᱮᱧᱟᱢ ᱠᱮᱫᱟ᱾ ᱛᱟᱯᱚᱨᱮ ᱦᱚᱲᱢᱚ ᱛᱤᱧ ᱢᱟ ᱡᱮᱛᱮ ᱵᱮᱲᱮ ᱜᱷᱚᱱᱴᱮ ᱞᱤᱧ ᱛᱟᱦᱮᱸ ᱠᱟᱱᱟ, ᱮᱱᱠᱷᱟᱱ ᱦᱚᱲᱢᱚ ᱢᱟ ᱱᱤᱦᱟᱹᱛᱤ ᱨᱩᱢᱩᱧᱚᱜᱼᱟ ᱧᱮᱞ ᱛᱮᱦᱚᱸ᱾ ᱧᱮᱞ ᱠᱮᱫᱮ ᱠᱷᱟᱱ ᱦᱚᱲᱢᱚ ᱢᱟ ᱵᱷᱮᱜᱟᱨ ᱜᱤᱧ ᱵᱩᱡᱷᱟᱹᱣ ᱠᱮᱫᱟ᱾ ᱛᱟᱯᱚᱨᱮ ᱢᱮᱛᱟᱭ ᱠᱟᱱᱟ, ᱱᱩᱭ ᱢᱮᱛᱟᱭ ᱠᱟᱱᱟ, "ᱮ ᱜᱚᱲᱚᱢ ᱵᱟᱹᱦᱩ," ᱢᱮᱛᱟᱭ ᱠᱟᱱᱟ, "ᱱᱩᱭ ᱩᱛᱟᱹᱨ ᱠᱟᱱ ᱜᱮᱭᱟ, ᱩᱱᱤ ᱠᱚᱲᱟ ᱠᱟᱱ ᱜᱮᱭᱟ, ᱚᱱᱠᱟᱧ ᱞᱟᱹᱭᱮᱜᱼᱟ, ᱧᱮᱞᱮ ᱢᱮ ᱵᱟᱠᱷᱟᱡ᱾" ᱛᱟᱯᱚᱨᱮ ᱱᱩᱭ ᱦᱚᱸ ᱵᱟᱨ ᱯᱮ ᱡᱮᱠᱷᱟ ᱦᱮᱡ ᱮᱱᱟ᱾ ᱛᱟᱯᱚᱨᱮ ᱚᱱᱟ ᱠᱚᱞᱤᱧ ᱨᱚᱲ ᱵᱟᱲᱟ ᱠᱮᱫ ᱠᱷᱟᱱ ᱛᱟᱭᱱᱚᱢ ᱯᱟᱞᱮ ᱮ ᱩᱴᱷᱟᱹᱣ ᱮᱱᱟ ᱦᱟᱱᱛᱮ᱾ ᱛᱟᱯᱚᱨᱮ ᱟᱨᱦᱚᱸ ᱚᱱᱟ ᱵᱩᱜᱤᱭᱮᱱᱟ, ᱚᱱᱟ ᱵᱟᱹᱫᱽ ᱞᱤᱧ ᱨᱚᱦᱚᱭ ᱥᱟᱭ ᱠᱮᱜᱼᱟ᱾ ᱨᱚᱦᱚᱭ ᱥᱟᱭ ᱠᱟᱛᱮ ᱵᱟᱨᱭᱟ ᱵᱟᱹᱫᱽ ᱞᱤᱧ ᱨᱚᱦᱚᱭ ᱥᱟᱭ ᱠᱮᱫ ᱛᱮ ᱦᱩᱰᱤᱧᱟᱜ ᱢᱮᱥᱟ ᱡᱤᱨᱟᱹᱣ ᱟᱠᱟᱱᱟᱞᱤᱧ, ᱫᱷᱤᱨᱤ ᱨᱮᱞᱤᱧ ᱫᱩᱲᱩᱵ ᱟᱠᱟᱱᱟ᱾ ᱫᱷᱤᱨᱤ ᱨᱮ ᱫᱩᱲᱩᱵ ᱵᱤᱫᱟᱹᱞ ᱟᱨᱦᱚᱸ ᱦᱮᱡ ᱮᱱᱟ ᱱᱟᱦᱟᱜ ᱱᱚᱣᱟ ᱠᱷᱨᱤᱥᱴᱟᱱ ᱥᱠᱩᱞ ᱪᱮ ᱢᱚᱱᱫᱤᱨ ᱢᱮᱱᱟᱜᱼᱟ, ᱚᱸᱰᱮ, ᱚᱱᱛᱮ ᱠᱷᱚᱱ ᱦᱮᱡ ᱠᱟᱛᱮ ᱟᱨᱦᱚᱸ ᱱᱟᱦᱟᱜ ᱵᱟᱹᱨᱩ ᱵᱩᱴᱟᱹᱭ ᱦᱮᱡ ᱞᱮᱱᱟ, ᱵᱟᱹᱨᱩ ᱵᱩᱴᱟᱹ ᱥᱮᱫ᱾ ᱛᱟᱯᱚᱨᱮ ᱟᱨᱦᱚᱸ ᱚᱱᱮ ᱨᱩᱣᱟᱹᱲ ᱮᱱᱟᱭ, ᱨᱩᱣᱟᱹᱲ ᱠᱟᱛᱮ ᱫᱚᱲᱦᱟᱭ ᱪᱟᱞᱟᱜ ᱠᱟᱱ ᱵᱤᱫᱟᱹᱞ ᱱᱩᱭ ᱟᱡ ᱵᱟᱹᱦᱩᱭ ᱧᱮᱞ ᱠᱮᱫᱮᱭᱟᱭ, ᱢᱮᱱᱟᱭ, "ᱩᱱᱤ ᱩᱛᱟᱹᱨ ᱠᱟᱱ ᱜᱮᱭᱟ, ᱩᱱᱤ ᱠᱚᱲᱟ ᱜᱮ ᱯᱟᱞᱮᱫ," ᱚᱱᱠᱟᱭ ᱞᱟᱹᱭᱮᱜᱼᱟ᱾ ᱛᱟᱯᱚᱨᱮ ᱢᱟᱥᱮ ᱧᱮᱞᱮ ᱢᱮ, ᱛᱟᱯᱚᱨᱮ ᱩᱱᱤ ᱫᱟᱹᱲ ᱟᱠᱟᱫ ᱱᱟᱹᱭ ᱤᱧ ᱛᱮᱧᱟᱝ ᱟᱡ ᱫᱚᱭ ᱡᱟᱶᱟᱭ ᱟᱠᱟᱱ ᱩᱱᱠᱩᱣᱟᱜ ᱚᱲᱟᱜ ᱥᱮᱫ ᱛᱮ, ᱟᱨ ᱤᱧᱤᱧ ᱫᱟᱹᱲ ᱠᱮᱫ ᱱᱟᱦᱟᱜ ᱠᱷᱨᱤᱥᱴᱟᱱ ᱚᱱᱟ ᱢᱩᱫᱤᱨ ᱥᱮᱫ ᱛᱮ᱾ ᱧᱮᱞ ᱠᱮᱫᱮᱭᱟᱹᱧ ᱡᱮ ᱵᱟᱝᱜᱮ ᱥᱟᱹᱨᱤ ᱩᱛᱟᱹᱨ ᱜᱮ ᱱᱩᱭ ᱠᱚᱲᱟ ᱠᱟᱱᱟᱭ᱾ ᱩᱱ ᱡᱚᱦᱚᱜ ᱤᱧ ᱯᱷᱳᱱᱟᱫ ᱠᱚᱣᱟ ᱡᱮ ᱵᱟᱝᱟ ᱱᱚᱝᱠᱟ ᱱᱚᱝᱠᱟ ᱩᱱᱤ ᱠᱩᱢᱵᱽᱲᱩ ᱫᱚ ᱤᱱᱟᱹ ᱦᱤᱞᱳᱜ ᱡᱟᱦᱟᱸᱭ ᱤᱧᱟᱹᱜ ᱤᱡᱽᱡᱚᱛ ᱮ ᱦᱟᱛᱟᱣ ᱟᱠᱟᱫᱼᱟ, ᱩᱱᱤ ᱠᱚᱲᱟᱧ ᱧᱟᱢ ᱟᱠᱟᱫᱮᱭᱟ᱾ ᱤᱱᱟᱹ ᱦᱤᱞᱳᱜ ᱫᱚ ᱚᱱᱟ ᱠᱷᱟᱹᱛᱤᱨ ᱚᱸᱰᱮᱱᱤᱡ ᱢᱟᱹᱡᱷᱤ ᱵᱟᱵᱟ ᱴᱷᱮᱱ ᱞᱮ ᱨᱟᱜ ᱟᱠᱟᱫᱼᱟ ᱢᱮᱱᱛᱮ᱾ ᱟᱨ ᱱᱚᱰᱮᱱᱤᱡ ᱢᱟᱹᱡᱷᱤ ᱵᱟᱵᱟ ᱞᱮ ᱞᱟᱹᱭᱟᱭ ᱠᱟᱱᱟ ᱡᱮ ᱚᱱᱠᱟ ᱱᱚᱝᱠᱟ ᱢᱮᱱᱛᱮ ᱠᱩᱢᱵᱽᱲᱩ ᱞᱤᱧ ᱧᱟᱢ ᱟᱠᱟᱫᱮᱭᱟ, ᱚᱱᱟᱛᱮ ᱪᱟᱞᱟᱣ ᱟᱠᱟᱱᱟᱞᱮ ᱟᱞᱮ ᱫᱚ᱾ ᱢᱳᱵᱟᱭᱤᱞ ᱦᱚᱸᱛᱤᱧ ᱵᱟᱭ ᱚᱱ ᱞᱮᱱᱟ ᱤᱱᱟᱹ ᱚᱵᱚᱛᱟ᱾ ᱢᱳᱵᱟᱭᱤᱞ ᱦᱚᱸᱛᱤᱧ ᱫᱟᱜ ᱨᱮ ᱪᱟᱰᱩᱭᱮᱱᱟ, ᱢᱳᱵᱟᱭᱤᱞ ᱦᱚᱸ ᱠᱷᱟᱨᱟᱯ ᱮᱱᱟ, ᱱᱚᱛᱮ ᱞᱩᱜᱽᱲᱤ ᱦᱚᱸᱛᱤᱧ ᱵᱟᱹᱪᱩᱜ ᱟᱹᱱᱤᱡ, ᱪᱮᱫ ᱤᱧ ᱪᱤᱠᱟᱹᱭᱟ? ᱪᱮᱫ ᱞᱮᱠᱟ ᱨᱤᱧ ᱦᱤᱡᱩᱜᱼᱟ? ᱤᱧ ᱢᱟ ᱠᱤᱪᱷᱤ ᱢᱟ ᱟᱯᱟ ᱵᱟᱨᱮ ᱦᱚᱸᱛᱤᱧ ᱢᱮᱱᱟᱜ ᱠᱚᱜᱮᱭᱟ ᱱᱚᱰᱮ, ᱵᱟᱵᱟ ᱞᱮᱠᱟᱱ ᱥᱚᱢᱟᱱ ᱦᱚᱲ ᱢᱮᱱᱟᱜ ᱠᱚᱣᱟ, ᱡᱚᱛᱚ ᱞᱮᱠᱟᱱ ᱠᱚᱜᱮ᱾ ᱱᱚᱛᱮ ᱡᱩᱫᱤ ᱮᱠᱷᱮᱱ ᱦᱚᱲᱮᱢ ᱦᱤᱡᱩᱜᱼᱟ, ᱞᱟᱡᱟᱣ ᱥᱚᱨᱚᱢ ᱢᱟ ᱢᱮᱱᱟᱜ ᱟᱠᱟᱫ ᱜᱮᱭᱟ᱾ ᱱᱚᱝᱠᱟᱱ ᱠᱩ ᱱᱚᱝᱠᱟᱱ ᱥᱟᱡᱟᱭ ᱮᱢᱟᱠᱩ ᱠᱩ ᱦᱩᱭᱩᱜᱼᱟ ᱡᱮ ᱜᱟᱹᱞᱛᱤ ᱞᱟᱦᱟ ᱨᱮ ᱦᱚᱲ ᱫᱚᱠᱩ ᱦᱩᱫᱤᱥᱚᱜ᱾ ᱢᱟ ᱛᱚᱵᱮ ᱟᱨ ᱦᱚᱸ ᱱᱚᱝᱠᱟᱱ ᱵᱷᱤᱰᱤᱭᱳ ᱯᱮ ᱧᱟᱢ ᱞᱟᱹᱜᱤᱫᱚᱜ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱩᱱ ᱯᱮ᱾ ᱡᱚᱦᱟᱨ᱾